ᱯᱳᱭᱞᱳ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱮᱱᱟᱹᱧᱟ᱾ ᱛᱚ ᱭᱟᱨ ᱜᱟᱛᱮ ᱠᱚ, ᱛᱮᱦᱮᱧ ᱟᱨᱦᱚᱸ ᱢᱤᱫᱴᱮᱡ ᱵᱷᱤᱰᱤᱭᱳ ᱱᱤᱭᱮ ᱛᱮᱧ ᱥᱟᱹᱜᱩᱱ ᱫᱟᱨᱟᱢᱮᱫ ᱯᱮᱭᱟ, ᱤᱧ ᱜᱮ ᱟᱯᱮ ᱨᱮᱱ ᱜᱟᱛᱮ ᱨᱚᱵᱤᱱ ᱴᱩᱰᱩ᱾ ᱛᱚ ᱭᱟᱨ ᱜᱟᱛᱮ ᱠᱚ, ᱛᱮᱦᱮᱧ ᱫᱚᱧ ᱟᱹᱜᱩ ᱟᱠᱟᱫᱮᱭᱟ, ᱛᱮᱦᱮᱧ ᱫᱚ ᱵᱚᱱ ᱧᱮᱞᱮᱭᱟ, ᱛᱮᱦᱮᱧ ᱫᱚᱵᱚᱱ ᱟᱸᱡᱚᱢᱮᱭᱟ, ᱛᱮᱦᱮᱧ ᱫᱚᱵᱚᱱ ᱧᱮᱞ ᱦᱚᱪᱚ ᱵᱚᱱᱟᱹᱧ ᱡᱮ ᱟᱵᱚᱨᱮᱱ ᱡᱟᱦᱟᱸᱭ ᱫᱚᱠᱚ ᱢᱮᱛᱟᱭ ᱠᱟᱱᱟ ᱨᱟᱡᱽᱱᱤ ᱢᱩᱨᱢᱩ, ᱯᱞᱟᱥ ᱱᱩᱭ ᱫᱚ ᱯᱨᱚᱯᱷᱮᱥᱚᱨ ᱨᱟᱡᱽᱱᱤ ᱢᱩᱨᱢᱩ ᱧᱩᱛᱩᱢ ᱛᱮ ᱠᱚ ᱪᱤᱱᱦᱟᱹᱣ ᱟᱠᱟᱫᱮᱭᱟ᱾ ᱴᱷᱤᱠ ᱜᱮᱭᱟ ᱜᱟᱛᱮ ᱠᱚ, ᱪᱚᱞᱚ ᱭᱟᱨ ᱜᱟᱛᱮ ᱠᱚ, ᱚᱱᱟ ᱛᱮᱜᱤᱧ ᱢᱮᱱᱟ ᱛᱮᱦᱮᱧ ᱫᱚ ᱨᱟᱡᱽᱱᱤ ᱢᱩᱨᱢᱩ ᱢᱤᱫᱴᱮᱱ ᱵᱷᱤᱰᱤᱭᱳ ᱠᱞᱤᱯ ᱨᱮ ᱢᱮᱱ ᱦᱚᱪᱚ ᱠᱟᱜᱼᱟ, ᱛᱚ ᱩᱱᱤ ᱠᱩᱠᱞᱤ ᱨᱮᱱᱟᱜ ᱛᱮᱞᱟ ᱵᱚᱱ ᱮᱢᱟᱣᱟᱭᱟ ᱥᱮ ᱵᱟᱝ, ᱚᱱᱟ ᱯᱨᱚᱥᱱᱚ ᱨᱮᱱᱟᱜ ᱡᱚᱵᱟᱵ ᱵᱚᱱ ᱮᱢᱟᱣᱟᱭᱟ᱾ ᱴᱷᱤᱠ ᱜᱮᱭᱟ, ᱩᱱᱤ ᱡᱚᱵᱟᱵ ᱵᱚᱱ ᱮᱢᱟᱣᱟᱭᱟ᱾ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱛᱚᱵᱮ ᱟᱱᱟᱜ ᱜᱮ ᱵᱩᱡᱷᱟᱹᱣ ᱫᱟᱲᱮᱭᱟᱜᱼᱟ᱾ ᱡᱩᱫᱤ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱛᱟᱦᱚᱞᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱪᱚᱞᱚ ᱭᱟᱨ ᱜᱟᱛᱮ ᱠᱚ, ᱫᱮᱨᱤ ᱵᱟᱝ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱠᱩᱪ ᱭᱩᱴᱤᱭᱩᱵᱟᱨ ᱡᱟᱦᱟᱸᱭ ᱠᱟᱱᱟ ᱠᱚ ᱥᱟᱱᱛᱷᱟᱞᱤ ᱨᱮ, ᱯᱤᱪᱷᱞᱮ 1-1.5 ᱥᱟᱞ ᱯᱮᱦᱞᱮ ᱨᱮ ᱩᱱᱠᱩ ᱠᱷᱤᱞᱟᱯ ᱨᱮ ᱢᱤᱫ ᱵᱟᱨ ᱠᱟᱛᱷᱟᱧ ᱨᱚᱲ ᱞᱮᱫᱟ ᱤᱧ ᱠᱤ ᱥᱳᱥᱟᱞ ᱢᱤᱰᱤᱭᱟ ᱨᱮ ᱩᱱᱠᱩ ᱦᱚᱲ ᱟᱹᱰᱤ ᱟᱸᱴ ᱦᱮᱴ ᱥᱯᱤᱪ ᱠᱚ ᱮᱢ ᱮᱫᱟ, ᱢᱚᱛᱞᱚᱵ ᱥᱟᱱᱛᱷᱟᱞ ᱠᱩᱲᱤ ᱜᱤᱫᱽᱨᱟᱹ ᱞᱟᱹᱜᱤᱫ, ᱴᱷᱤᱠ ᱜᱮᱭᱟ? ᱠᱚ ᱧᱮᱞ ᱠᱮᱫ ᱛᱟᱵᱚᱱᱟ ᱯᱮ ᱡᱮ ᱵᱚᱞᱮ ᱟᱵᱚᱨᱮᱱ ᱨᱟᱡᱽᱱᱤ ᱢᱮᱰᱟᱢ ᱪᱮᱫ ᱮ ᱢᱮᱱ ᱠᱮᱫᱟ᱾ ᱟᱵᱚᱨᱮᱱ ᱨᱟᱡᱽᱱᱤ ᱢᱮᱰᱟᱢ ᱮ ᱢᱮᱱᱫᱟ ᱡᱮ ᱵᱚᱞᱮ ᱥᱟᱱᱛᱟᱞᱤ ᱭᱩᱴᱩᱵᱟᱨ ᱠᱤ, ᱥᱟᱱᱛᱟᱞᱤ ᱭᱩᱴᱩᱵᱟᱨ ᱵᱚᱞᱮ ᱥᱳᱥᱟᱞ ᱢᱤᱰᱤᱭᱟ ᱨᱮ ᱦᱮᱴ ᱥᱯᱤᱪ ᱠᱚ ᱮᱢᱟᱣ ᱠᱚ ᱠᱟᱱᱟ, ᱴᱳᱞ ᱮᱫ ᱠᱚᱣᱟ ᱠᱚ, ᱨᱳᱥᱴᱤᱝ ᱮᱫ ᱠᱚᱣᱟ ᱠᱚ᱾ ᱚᱱᱟ ᱠᱟᱨᱚᱱ ᱛᱮ ᱨᱟᱡᱽᱱᱤ ᱢᱮᱰᱟᱢ ᱟᱹᱰᱤ ᱵᱮᱛᱷᱟᱭ ᱟᱹᱭᱠᱟᱹᱣ ᱠᱮᱫᱟ, ᱟᱹᱰᱤ ᱟᱥᱩ ᱠᱮᱫᱮᱭᱟ᱾ ᱴᱷᱤᱠ ᱜᱮᱭᱟ, ᱛᱚᱵᱮ ᱪᱮᱫᱟᱜ ᱠᱚ ᱥᱯᱤᱪ ᱪᱮᱫᱟᱜ ᱠᱚ ᱮᱢᱟ ᱠᱚ ᱠᱟᱱᱟ? ᱪᱮᱫᱟᱜ ᱠᱚ ᱨᱳᱥᱴ ᱮᱫ ᱠᱚᱣᱟ? ᱪᱮᱫᱟᱜ ᱠᱚ ᱴᱳᱞ ᱮᱫ ᱠᱚᱣᱟ? ᱪᱮᱫᱟᱜ? ᱢᱤᱫ ᱦᱚᱲ ᱫᱚ ᱵᱮᱜᱚᱨ ᱵᱟᱹᱲᱤᱡ ᱫᱚ ᱵᱟᱢ ᱴᱳᱞ ᱫᱟᱲᱮᱭᱟᱜᱼᱟ, ᱢᱤᱫ ᱦᱚᱲ ᱫᱚ ᱵᱮᱜᱚᱨ ᱵᱟᱹᱲᱤᱡ ᱛᱮᱫᱚ ᱵᱟᱢ ᱨᱳᱥᱴᱤᱝ ᱫᱟᱲᱮᱭᱟᱭᱟ᱾ ᱠᱩᱲᱤ ᱜᱤᱫᱽᱨᱟᱹᱣᱟᱜ ᱫᱚ ᱚᱱᱟ ᱫᱚ ᱵᱟᱭ ᱧᱮᱞ ᱮᱫᱟ᱾ ᱠᱩᱲᱤ ᱜᱤᱫᱽᱨᱟᱹ ᱫᱚ ᱵᱟᱹᱲᱤᱡ ᱫᱟᱭ, ᱵᱟᱹᱲᱤᱡ ᱠᱷᱟᱱ ᱜᱮ ᱴᱷᱤᱠ ᱜᱮᱭᱟ, ᱠᱤᱱᱛᱩ ᱠᱚᱲᱟ ᱜᱤᱫᱽᱨᱟᱹ ᱛᱷᱚᱲᱟᱢ ᱨᱚᱲ ᱵᱟᱹᱲᱛᱤ ᱞᱮᱠᱷᱟᱡ ᱜᱮ ᱵᱟᱝᱢᱟ ᱵᱚᱞᱮ ᱟᱹᱰᱤ ᱵᱟᱹᱲᱤᱡ ᱮ ᱨᱚᱲ ᱠᱮᱫᱟ᱾ ᱴᱷᱤᱠ ᱜᱮᱭᱟ, ᱪᱚᱞᱚ ᱭᱟᱨ ᱜᱟᱛᱮ ᱠᱚ, ᱞᱟᱦᱟ ᱥᱮᱫ ᱵᱚᱱ ᱧᱮᱞ ᱞᱮᱛᱟᱭ ᱜᱮ ᱟᱨᱚ᱾ ᱛᱚ ᱢᱤᱫ ᱵᱟᱨ ᱦᱚᱲ ᱴᱷᱮᱱ ᱱᱚᱣᱟ ᱡᱤᱱᱤᱥ ᱞᱟᱹᱜᱤᱫ ᱤᱧ ᱥᱤᱠᱟᱭᱚᱛ ᱞᱮᱫᱟ ᱠᱤ ᱱᱩᱠᱩ ᱠᱚᱲᱟ ᱜᱤᱫᱽᱨᱟᱹ ᱠᱷᱤᱞᱟᱯ ᱨᱮ ᱮᱠᱥᱮᱱ ᱦᱟᱛᱟᱣ ᱞᱮᱠ ᱠᱟᱱᱟ᱾ ᱡᱮᱥᱮ ᱧᱩᱛᱩᱢᱤᱧ ᱧᱟᱢᱟ, ST ᱜᱟᱭ ᱦᱩᱭᱱᱟ ᱥᱮ ᱞᱩᱲᱩ ᱜᱟᱭ, ᱚᱱᱠᱟᱱ ᱠᱚ ᱡᱟᱦᱟᱸᱭ ᱦᱚᱲ ᱟᱹᱰᱤ ᱟᱸᱴ, ᱠᱷᱟᱥ ᱠᱟᱨᱛᱮ ᱥᱟᱱᱛᱷᱟᱞ ᱠᱩᱲᱤ ᱜᱤᱫᱽᱨᱟᱹ ᱞᱟᱹᱜᱤᱫ ᱟᱹᱰᱤ ᱵᱟᱹᱲᱤᱡ ᱠᱚ ᱠᱚᱢᱮᱱᱴ ᱮᱫ ᱠᱟᱱ ᱛᱟᱦᱮᱱᱟ᱾ ᱛᱚ ᱚᱱᱟᱜᱤᱧ ᱢᱮᱱᱟ ᱨᱟᱡᱽᱱᱤ ᱢᱮᱰᱟᱢ, ᱟᱢ ᱡᱮᱢ ᱢᱮᱱᱫᱟ ᱭᱩᱴᱩᱵᱽ ᱪᱮᱱᱮᱞ ᱤᱧ ᱰᱤᱞᱤᱴ ᱛᱟᱯᱮᱭᱟ, ᱭᱩᱴᱩᱵᱽ ᱪᱮᱱᱮᱞ ᱨᱮ ᱚᱵᱡᱮᱠᱥᱚᱱ ᱤᱧ ᱮᱢᱟ, ᱛᱚ ᱚᱱᱟ ᱜᱮ ᱞᱟᱹᱴᱩ ᱠᱟᱛᱷᱟ ᱦᱩᱭᱱᱟ᱾ ᱟᱢ ᱵᱟᱨ ᱦᱚᱲᱟᱜ ᱪᱮᱱᱮᱞ ᱮᱢ ᱰᱤᱞᱤᱴ ᱦᱚᱪᱚ ᱠᱮᱫᱟ, ᱱᱟᱯᱟᱭ ᱠᱟᱛᱷᱟ᱾ ᱛᱚ ᱠᱩᱲᱤ ᱜᱤᱫᱽᱨᱟᱹ ᱤᱱᱟᱹᱜ ᱠᱚ ᱵᱟᱹᱲᱤᱡ ᱮᱫᱟ, ᱩᱱᱠᱩ ᱫᱚ ᱪᱮᱫ ᱵᱟᱢ ᱢᱮᱛᱟᱣ ᱠᱚᱣᱟ? ᱟᱢ ᱫᱚ ᱪᱮᱫ ᱮᱢ ᱜᱩᱱᱟᱹᱱ ᱠᱟᱱᱟ ᱡᱮ ᱵᱚᱞᱮ ᱪᱮᱱᱮᱞ ᱮᱢ ᱰᱤᱞᱤᱴ ᱦᱚᱪᱚ ᱠᱮᱫ ᱛᱟᱠᱚᱣᱟ ᱟᱨ ᱵᱷᱤᱰᱤᱭᱳ ᱵᱟᱠᱚ ᱵᱮᱱᱟᱣᱟ? ᱟᱨᱦᱚᱸ ᱠᱚ ᱵᱮᱱᱟᱣᱟ, ᱟᱨᱦᱚᱸ ᱠᱚ ᱵᱮᱱᱟᱣᱟ᱾ ᱠᱟᱨᱚᱱ ᱟᱢ ᱡᱮ ᱱᱚᱜᱼᱚᱭ ᱮᱢ ᱞᱟᱹᱭ ᱠᱮᱫᱟ, ᱟᱢ ᱜᱮ ᱪᱮᱱᱮᱞ ᱮᱢ ᱰᱤᱞᱤᱴ ᱦᱚᱪᱚ ᱠᱟᱜᱼᱟ, ᱟᱢ ᱞᱟᱹᱭ ᱠᱮᱫᱟ, ᱛᱟᱦᱞᱮ ᱯᱟᱵᱽᱞᱤᱠ ᱠᱚ ᱵᱩᱡᱷᱟᱹᱣ ᱠᱮᱫᱟ, ᱟᱨ ᱥᱮ ᱵᱟᱝ ᱡᱚᱛᱚ ᱦᱚᱲ ᱠᱚ ᱵᱩᱡᱷᱟᱹᱣ ᱠᱮᱫᱟ᱾ ᱛᱚ ᱱᱚᱣᱟ ᱫᱚ ᱮᱠᱵᱟᱨᱮ ᱵᱷᱩᱞᱤᱧ ᱢᱮᱛᱟᱜ ᱠᱟᱱᱟ᱾ ᱟᱢ ᱢᱤᱫ ᱦᱚᱲᱟᱜ ᱪᱮᱱᱮᱞ ᱮᱢ ᱰᱤᱞᱤᱴ ᱦᱚᱪᱚ ᱠᱮᱫᱟ, ᱚᱱᱟ ᱵᱷᱟᱞᱤᱢ ᱠᱟᱹᱢᱤ ᱠᱟᱜᱼᱟ? ᱵᱷᱟᱞᱤ ᱵᱟᱢ ᱠᱟᱹᱢᱤ ᱠᱟᱜᱼᱟ᱾ ᱴᱷᱤᱠ ᱜᱮᱭᱟ, ᱪᱚᱞᱚ ᱭᱟᱨ ᱜᱟᱛᱮ ᱠᱚ, ᱞᱟᱦᱟ ᱥᱮᱫ ᱵᱚᱱ ᱧᱮᱞ ᱠᱟᱜ ᱞᱮᱜᱮ ᱟᱨᱚ᱾ ᱛᱚ ᱟᱯᱮ ᱱᱚᱣᱟ ᱡᱤᱱᱤᱥ ᱤᱧ ᱵᱟᱰᱟᱭ ᱦᱚᱪᱚᱭᱮᱫ ᱯᱮᱭᱟ ᱡᱮ ᱵᱚᱞᱮ ᱱᱩᱠᱤᱱ ᱡᱟᱦᱟᱸᱭ ᱵᱟᱨᱭᱟ ᱦᱚᱲ ᱠᱟᱱᱟ ᱠᱤᱱ, ᱤᱭᱩᱴᱩᱵᱟᱨ ᱡᱟᱦᱟᱸᱭ ᱠᱟᱱᱟ ᱠᱤᱱ ᱵᱟᱨᱭᱟ, ᱩᱱᱠᱤᱱᱟᱜ ᱵᱟᱱᱟ ᱦᱚᱲᱟᱜ ᱤᱭᱩᱴᱩᱵᱽ ᱪᱮᱱᱮᱞ ᱡᱟᱦᱟᱸ ᱨᱮ ᱟᱭᱢᱟ ᱟᱭᱢᱟ ᱥᱟᱵᱥᱠᱨᱟᱭᱵᱟᱨ ᱠᱚ ᱛᱟᱦᱮᱸ ᱠᱟᱱᱟ, ᱰᱤᱞᱤᱴ ᱮᱱ ᱛᱟᱹᱠᱤᱱᱟ᱾ ᱱᱤᱥᱪᱤᱛ ᱨᱩᱯ ᱛᱮ ᱟᱭᱢᱟ ᱦᱚᱲ ᱩᱱᱠᱤᱱ ᱠᱷᱤᱞᱟᱯ ᱨᱮᱠᱚ ᱠᱚᱢᱯᱞᱮᱱ ᱞᱮᱫᱟ ᱥᱮ ᱯᱨᱚᱥᱟᱥᱚᱱᱤᱠ ᱞᱮᱵᱮᱞ ᱨᱮᱦᱚᱸ ᱩᱱᱠᱤᱱ ᱠᱷᱤᱞᱟᱯ ᱠᱚ ᱠᱚᱢᱯᱞᱮᱱ ᱞᱮᱫᱟ᱾ ᱛᱚ ᱨᱚᱡᱽᱱᱤ ᱢᱮᱰᱟᱢ, ᱚᱱᱟᱜᱤᱧ ᱢᱮᱱᱟ ᱡᱮ ᱞᱟᱹᱭᱮᱫ ᱠᱚᱣᱟᱢ ᱵᱚᱞᱮ ᱟᱨᱦᱚᱸ ᱡᱟᱦᱟᱸᱭ ᱠᱚ ᱠᱚᱢᱯᱞᱮᱱ ᱞᱮᱫᱟ ᱟᱢ ᱪᱷᱟᱲᱟ ᱦᱚᱸ, ᱡᱮ ᱟᱢ ᱠᱚᱢᱯᱞᱮᱱ ᱞᱮᱫᱟ, ᱴᱷᱤᱠ ᱜᱮᱭᱟ, ᱟᱨᱦᱚᱸ ᱥᱟᱶᱛᱮ ᱟᱨᱦᱚᱸ ᱠᱟᱛᱷᱟᱭ ᱦᱚᱲ ᱠᱚ ᱠᱚᱢᱯᱞᱮᱱ ᱞᱮᱫᱟ, ᱛᱚ ᱩᱱᱠᱩ ᱫᱚ ᱩᱠᱩᱨ ᱠᱚ ᱟᱨ ᱚᱠᱚᱭ? ᱯᱨᱚᱛᱤᱴᱤ ᱡᱟᱭᱜᱟ ᱨᱮᱜᱮ, ᱯᱨᱚᱛᱤᱴᱤ ᱡᱤᱱᱤᱥ ᱨᱮᱜᱮ ᱟᱢᱜᱮ ᱢᱟᱛᱷᱟᱢ ᱜᱷᱟᱢᱟᱣ ᱫᱟ᱾ ᱟᱨ ᱩᱠᱩᱨ ᱠᱚ ᱠᱚᱢᱯᱞᱮᱱ ᱵᱟᱞᱟ ᱫᱚ? ᱠᱚᱢᱯᱞᱮᱱ ᱞᱮᱫᱟ ᱠᱚ, ᱢᱟᱱᱟᱜ ᱠᱟᱹᱱᱟᱹᱧ, ᱟᱢᱟᱜ ᱢᱚᱪᱟ ᱠᱟᱛᱷᱟ ᱛᱮᱢ ᱞᱟᱹᱭ ᱠᱮᱫᱟ ᱠᱚᱢᱯᱞᱮᱱ ᱫᱟᱠᱚ᱾ ᱚᱱᱟ ᱫᱚ ᱟᱠᱚ ᱤᱭᱩᱴᱩᱵᱟᱨ ᱠᱚ ᱡᱷᱚᱜᱽᱲᱟ ᱞᱮᱱᱟ ᱥᱮᱠᱚ ᱨᱳᱥᱴ ᱞᱮᱱᱟ, ᱚᱱᱟ ᱵᱮᱯᱟᱨ ᱟᱞᱟᱫᱟ᱾ ᱟᱢ ᱞᱟᱹᱭᱫᱟ ᱟᱨᱦᱚᱸ ᱠᱟᱛᱷᱟᱭ ᱡᱮ ᱩᱱᱠᱤᱱ ᱞᱩᱲᱩ ᱜᱟᱹᱭ, ᱮᱥᱴᱤ ᱜᱟᱹᱭ ᱧᱩᱛᱩᱢ ᱛᱮ ᱠᱚᱢᱯᱞᱮᱱ ᱞᱮᱫᱟ ᱠᱚ᱾ ᱛᱚ ᱩᱱᱠᱩ ᱫᱚ ᱩᱠᱩᱨ ᱠᱚ? ᱪᱮᱫᱟᱜ ᱵᱟᱝ ᱡᱟᱞᱟᱜ ᱠᱟᱱ ᱛᱟᱠᱚᱣᱟ? ᱟᱢ ᱜᱮ ᱪᱮᱫᱟᱜ ᱡᱟᱞᱟᱜ ᱠᱟᱱ ᱛᱟᱢᱟ? ᱚᱱᱟᱜᱮ ᱟᱢ ᱴᱷᱮᱱ ᱠᱩᱠᱞᱤ ᱛᱟᱦᱮᱱ ᱠᱟᱱᱟ, ᱟᱢ ᱜᱮ ᱪᱮᱫᱟᱜ? ᱤᱱᱟᱹᱜ ᱦᱚᱲ ᱡᱮᱢ ᱞᱟᱹᱭ ᱠᱚᱣᱟ ᱠᱚᱢᱯᱞᱮᱱ ᱟᱠᱟᱫ ᱠᱚ, ᱛᱚ ᱢᱤᱫᱴᱮᱡ ᱦᱚᱲ ᱫᱚ ᱵᱟᱠᱚ ᱵᱷᱤᱰᱤᱭᱳ ᱵᱮᱱᱟᱣ ᱠᱟᱛᱮ ᱵᱟᱠᱚ ᱞᱟᱹᱭ ᱞᱮᱫᱟ, ᱥᱮ ᱡᱟᱦᱟᱸᱭᱟᱜ ᱵᱷᱤᱰᱤᱭᱳ ᱨᱮᱦᱚᱸ ᱵᱟᱠᱚ ᱞᱟᱹᱭ ᱞᱮᱫᱟ ᱡᱮ ᱱᱚᱝᱠᱟ ᱱᱚᱝᱠᱟ ᱠᱚᱢᱯᱞᱮᱱ ᱫᱟᱞᱮ᱾ ᱛᱚ ᱟᱢ ᱜᱮᱢ ᱦᱤᱡᱩᱜ ᱠᱟᱱᱟ ᱪᱮᱫᱟᱜ? ᱱᱤᱥᱪᱚᱭ ᱛᱟᱦᱞᱮ ᱟᱢ ᱦᱚᱸᱢ ᱵᱟᱹᱲᱤᱡ ᱟᱠᱟᱜᱼᱟ, ᱡᱟ ᱵᱩᱡᱷᱟᱹᱜ ᱠᱟᱱᱟ᱾ ᱱᱚᱣᱟ ᱠᱤᱪᱷᱩ ᱠᱤᱪᱷᱩ ᱠᱟᱛᱷᱟᱧ ᱥᱟᱯᱳᱨᱴ ᱛᱟᱢ ᱠᱟᱱᱟ, ᱠᱤᱪᱷᱩ ᱠᱤᱪᱷᱩ ᱵᱟᱝ᱾ ᱤᱱᱟᱹᱜ ᱫᱚᱢ ᱨᱟᱸᱜᱟᱣᱤᱧᱟ ᱟᱨᱮᱢ ᱡᱟᱦᱟᱸᱭ ᱚᱱᱠᱟ ᱜᱮ ᱠᱤᱪᱷᱩ ᱠᱤᱪᱷᱩ ᱠᱟᱛᱷᱟ ᱵᱟᱝ ᱡᱩᱛᱩᱜ ᱞᱮᱠᱟᱢ ᱨᱚᱲ ᱦᱚᱪᱚ ᱠᱟᱜᱼᱟ᱾ ᱴᱷᱤᱠ ᱜᱮᱭᱟ, ᱛᱚ ᱭᱟᱨ ᱜᱟᱛᱮ ᱪᱚᱞᱚ ᱱᱮᱠᱥᱴ ᱨᱮᱵᱚᱱ ᱧᱮᱞ ᱛᱟᱭ ᱟᱨᱚ ᱪᱮᱫ ᱮ ᱢᱮᱱ᱾ ᱛᱚ ᱡᱟᱦᱟᱸᱭ ᱜᱮ ᱦᱚᱲ ᱟᱹᱫᱤᱵᱟᱹᱥᱤ ᱠᱚᱲᱟ ᱜᱤᱫᱽᱨᱟᱹ, ᱟᱜᱟᱨ ᱯᱮ ᱥᱚᱪᱟᱣ ᱫᱟ ᱵᱚᱞᱮ ᱥᱟᱱᱛᱷᱟᱞ ᱠᱩᱲᱤ ᱜᱤᱫᱽᱨᱟᱹ ᱟᱹᱠᱷᱨᱤᱧ ᱠᱟᱛᱮ ᱟᱯᱮᱭᱟᱜ ᱤᱭᱩᱴᱤᱭᱩᱵ ᱪᱮᱱᱮᱞ ᱪᱟᱞᱟᱜ ᱛᱟᱯᱮᱭᱟ, ᱛᱚ ᱵᱟᱝ ᱪᱟᱞᱟᱜ ᱛᱟᱯᱮᱭᱟ᱾ ᱟᱨ ᱦᱮᱸ ᱨᱟᱡᱽᱱᱤ ᱢᱮᱰᱟᱢ, ᱱᱚᱣᱟ ᱜᱤᱧ ᱢᱮᱛᱟᱢ ᱠᱟᱱᱟ ᱡᱮ ᱛᱤᱱᱟᱹᱜ ᱥᱟᱱᱛᱷᱟᱞᱤ ᱤᱭᱩᱴᱩᱵᱟᱨ ᱢᱮᱱᱟᱜ ᱠᱚᱣᱟ, ᱛᱤᱱᱟᱹᱜ ᱥᱟᱱᱛᱟᱞᱤ ᱤᱭᱩᱴᱩᱵᱟᱨ ᱢᱮᱱᱟᱜ ᱠᱚᱣᱟ, ᱛᱤᱱᱟᱹᱜ ᱥᱳᱥᱟᱞ ᱢᱤᱰᱤᱭᱟ ᱨᱮᱠᱚ ᱠᱟᱹᱢᱤ ᱠᱟᱱᱟ, ᱛᱚᱵᱮ ᱛᱤᱦᱤᱧ ᱫᱷᱟᱹᱨᱤᱡ ᱛᱮᱦᱚᱸ ᱚᱠᱚᱭᱴᱟᱜ ᱦᱚᱸ ᱠᱩᱲᱤ ᱜᱤᱫᱽᱨᱟᱹ ᱫᱚ ᱵᱟᱠᱚ ᱟᱹᱠᱷᱨᱤᱧ ᱠᱟᱜ ᱠᱚᱣᱟ᱾ ᱱᱚᱣᱟ ᱫᱚ ᱟᱢᱟᱜ ᱵᱮᱱᱟᱣ ᱠᱟᱛᱷᱟ ᱠᱟᱱᱟ, ᱵᱮᱱᱟᱣ ᱠᱟᱛᱷᱟ ᱠᱟᱱᱟ᱾ ᱚᱠᱚᱭᱴᱟᱜ ᱟᱹᱠᱷᱨᱤᱧ ᱫᱟᱲᱮᱭᱟᱭᱟ ᱚᱱᱞᱟᱭᱤᱱ ᱛᱮᱫᱚ? ᱟᱨ ᱡᱩᱫᱤᱢ ᱩᱫᱩᱜ ᱫᱟᱲᱮᱭᱟᱹᱧ ᱠᱷᱟᱡ, ᱟᱨ ᱡᱩᱫᱤᱧ ᱧᱮᱞ ᱫᱟᱲᱮᱭᱟᱜ ᱠᱷᱟᱡ, ᱤᱧ ᱡᱩᱫᱤᱧ ᱧᱮᱞ ᱞᱮᱠᱷᱟᱡ, ᱛᱟᱦᱞᱮᱧ ᱯᱟᱹᱛᱭᱟᱹᱜᱼᱟ, ᱦᱮᱸ, ᱟᱹᱠᱷᱨᱤᱧ ᱠᱟᱜ ᱠᱚᱣᱟ ᱠᱚ, ᱛᱟᱦᱞᱮ ᱦᱟᱨᱤᱧ ᱢᱟᱱᱟᱜᱼᱟ ᱤᱧ᱾ ᱠᱟᱨᱚᱱ ᱟᱢᱟᱜ ᱠᱤᱪᱷᱩ ᱠᱤᱪᱷᱩ ᱠᱟᱛᱷᱟ ᱨᱮ ᱵᱷᱩᱞᱤᱧ ᱧᱟᱢᱮᱫ ᱛᱟᱢᱟ, ᱡᱮ ᱱᱚᱜᱼᱚᱭ ᱡᱮᱢ ᱢᱮᱱᱫᱟ, ᱵᱚᱭᱮᱥ ᱛᱮ ᱤᱧ ᱠᱷᱚᱱ ᱮᱢ ᱞᱟᱹᱴᱩ ᱫᱟᱲᱮᱭᱟᱜᱼᱟ, ᱵᱩᱫᱽᱫᱷᱤ ᱡᱟᱹᱥᱛᱤ ᱫᱟᱲᱮᱭᱟᱛᱟᱢᱟ, ᱠᱤᱱᱛᱩ ᱚᱠᱟ ᱴᱷᱮᱡ ᱵᱷᱩᱞ ᱢᱮᱱᱟᱜᱼᱟ, ᱛᱚ ᱵᱚᱭᱮᱥ, ᱚᱱᱟ ᱵᱚᱭᱮᱥ ᱟᱨ ᱠᱟᱹᱴᱤᱡ ᱟᱨ ᱞᱟᱹᱴᱩ ᱫᱚ ᱵᱟᱠᱚ ᱧᱮᱞᱟ᱾ ᱠᱟᱨᱚᱱ ᱦᱩᱭᱩᱜ ᱠᱟᱱᱟ, ᱟᱢ ᱡᱩᱫᱤ ᱵᱷᱩᱞᱮᱢ ᱨᱚᱲ ᱞᱮᱠᱷᱟᱡ ᱤᱧ ᱥᱟᱵ ᱫᱟᱲᱮᱭᱟᱢᱟ, ᱟᱨ ᱤᱧ ᱡᱩᱫᱤ ᱵᱷᱩᱞᱤᱧ ᱨᱚᱲ ᱞᱮᱠᱷᱟᱡ ᱟᱢ ᱥᱟᱵ ᱫᱟᱲᱮᱭᱟᱹᱧᱟ᱾ ᱛᱚᱵᱮ ᱟᱢ ᱡᱮᱢ ᱢᱮᱱ ᱠᱮᱫᱟ ᱱᱚᱜᱼᱚᱭ ᱡᱮ ᱵᱚᱞᱮ ᱠᱩᱲᱤ ᱜᱤᱫᱽᱨᱟᱹ ᱯᱮ ᱟᱹᱠᱷᱨᱤᱧᱮᱫ ᱠᱚᱣᱟ, ᱛᱚ ᱟᱞᱮ ᱫᱚ ᱚᱠᱟ ᱞᱮᱠᱟ ᱞᱮ ᱟᱹᱠᱷᱨᱤᱧᱮᱫ ᱠᱚᱣᱟ? ᱚᱱᱟ ᱞᱟᱹᱭ ᱟᱞᱮ ᱢᱮ ᱡᱮ ᱚᱢᱩᱠ ᱡᱟᱭᱜᱟ ᱨᱮᱯᱮ ᱟᱹᱠᱷᱨᱤᱧ ᱠᱟᱜ ᱠᱚᱣᱟ, ᱚᱢᱩᱠ ᱡᱟᱭᱜᱟ ᱨᱮᱯᱮ ᱟᱹᱠᱷᱨᱤᱧ ᱠᱟᱜ ᱠᱚᱣᱟ, ᱱᱩᱱᱟᱹᱜ ᱯᱚᱭᱥᱟ ᱛᱮᱯᱮ ᱟᱹᱠᱷᱨᱤᱧ ᱠᱟᱜ ᱠᱚᱣᱟ, ᱪᱮᱫ ᱞᱮᱠᱟ ᱟᱹᱠᱷᱨᱤᱧ? ᱴᱷᱤᱠ ᱜᱮᱭᱟ, ᱪᱚᱞᱚ ᱛᱟᱦᱞᱮ ᱜᱟᱛᱮ ᱠᱚ, ᱱᱮᱠᱥᱴ ᱨᱮᱵᱚᱱ ᱧᱮᱞ ᱞᱮᱛᱟᱭ ᱜᱮ ᱪᱮᱫ᱾ ᱤᱱᱟᱹᱛᱮ ᱩᱱᱠᱤᱱ ᱵᱟᱨ ᱦᱚᱲᱟᱜ ᱩᱫᱟᱦᱚᱨᱚᱱ ᱞᱟᱹᱭᱛᱮ ᱧᱮᱞ ᱠᱟᱛᱮ ᱯᱮ ᱟᱱᱫᱟᱡᱟ ᱫᱟᱲᱮᱭᱟᱜᱼᱟ ᱵᱚᱞᱮ ᱠᱩᱲᱤ ᱜᱤᱫᱽᱨᱟᱹ ᱮᱜᱮᱨ ᱮᱜᱮᱨ ᱛᱮ ᱩᱱᱠᱩ ᱵᱟᱞᱟᱛᱠᱟᱨ ᱨᱮᱭᱟᱜ ᱫᱷᱟᱢᱠᱤ ᱮᱢ ᱮᱢ ᱛᱮᱫᱚ ᱵᱟᱞᱮ ᱪᱟᱞᱟᱣ ᱦᱚᱪᱚ ᱛᱟᱯᱮᱭᱟ᱾ ᱮᱠᱮᱱ ᱤᱧ ᱢᱚᱛᱚᱡ ᱫᱚ ᱵᱟᱝ, ᱟᱭᱢᱟ ᱦᱚᱲ᱾ ᱟᱨᱦᱚᱸᱭ ᱞᱟᱹᱭᱫᱟ ᱟᱭᱢᱟ ᱦᱚᱲ᱾ ᱟᱭᱢᱟ ᱦᱚᱲ ᱫᱚ ᱩᱠᱩᱨ ᱠᱚ? ᱟᱭᱢᱟ ᱦᱚᱲ ᱫᱚ ᱩᱠᱩᱨ ᱠᱚ? ᱩᱫᱩᱜ ᱟᱹᱧ ᱢᱮ ᱩᱠᱩᱨ ᱠᱚ᱾ ᱱᱤᱛᱚᱜ ᱵᱟᱢ ᱩᱫᱩᱜ ᱫᱟᱲᱮᱭᱟᱹᱧᱟ, ᱱᱮᱠᱥᱴ ᱵᱷᱤᱰᱤᱭᱳ ᱨᱮᱢ ᱩᱫᱩᱜ ᱟᱹᱧᱟ᱾ ᱟᱭᱢᱟ ᱦᱚᱲᱮᱢ ᱞᱟᱹᱭᱮᱫ ᱠᱚᱣᱟ, ᱟᱨ ᱦᱚᱲ ᱫᱚ ᱵᱟᱹᱱᱩᱜ ᱠᱚᱣᱟ᱾ ᱟᱢ ᱢᱚᱛᱚᱡ ᱜᱮ ᱜᱷᱟᱱᱮ ᱜᱷᱟᱱᱮ ᱟᱢ ᱜᱮᱢ ᱦᱤᱡᱩᱜ ᱠᱟᱱᱟ, ᱟᱢ ᱢᱚᱛᱚᱡ ᱜᱮᱢ ᱦᱤᱡᱩᱜ ᱠᱟᱱᱟ᱾ ᱱᱩᱠᱩ ᱟᱭᱢᱟ ᱦᱚᱲ ᱫᱚ ᱩᱠᱩᱨ ᱠᱚ? ᱟᱭᱢᱟ ᱦᱚᱲ ᱱᱤᱭᱮᱛᱮᱢ ᱦᱤᱡᱩᱜᱼᱟ ᱱᱚᱰᱮ᱾ ᱮᱱᱨᱮᱦᱚᱸ ᱛᱚ ᱠᱚᱢ ᱥᱮ ᱠᱚᱢ ᱯᱟᱸᱪ ᱡᱚᱱ ᱱᱤᱭᱮᱛᱮ, 10 ᱡᱚᱱ ᱱᱤᱭᱮᱛᱮᱢ ᱦᱤᱡᱩᱜᱼᱟ᱾ ᱟᱭᱢᱟ ᱦᱚᱲ ᱠᱚ ᱢᱮᱱᱮᱫ ᱠᱟᱱ ᱠᱷᱟᱱ, ᱟᱹᱫᱤᱵᱟᱹᱥᱤ ᱥᱚᱢᱯᱨᱚᱫᱟᱭ ᱨᱮᱱ, ᱥᱟᱱᱛᱟᱲ ᱥᱚᱢᱟᱡᱽ ᱨᱮᱱ ᱡᱩᱫᱤ ᱡᱟᱦᱟᱸᱭ ᱱᱚᱝᱠᱟ ᱠᱚ ᱢᱮᱱᱮᱫ ᱠᱟᱱ ᱠᱷᱟᱱ, ᱟᱢ ᱜᱮ ᱵᱮᱛᱷᱟᱢ ᱟᱹᱭᱠᱟᱹᱣ ᱮᱫᱟ ᱪᱮᱫᱟᱜ? ᱟᱢ ᱜᱮ ᱪᱮᱫᱟᱜ ᱵᱮᱛᱷᱟᱢ ᱟᱹᱭᱠᱟᱹᱣ ᱫᱟ? ᱠᱟᱨᱚᱱ ᱚᱥᱩᱵᱤᱫᱷᱟᱢ ᱟᱹᱭᱠᱟᱹᱣ ᱫᱟ ᱪᱮᱫᱟᱜ? ᱛᱟᱦᱞᱮ ᱠᱚᱲᱟ ᱜᱤᱫᱽᱨᱟᱹ ᱪᱮᱫ ᱵᱟᱠᱚ ᱢᱮᱱᱟ, ᱥᱳᱥᱟᱞ ᱢᱤᱰᱤᱭᱟ ᱨᱮ ᱱᱚᱝᱠᱟ ᱫᱷᱟᱲᱟ ᱠᱚ ᱚᱴᱟᱣ ᱵᱟᱲᱟᱭᱟ, ᱠᱩᱲᱤ ᱜᱤᱫᱽᱨᱟᱹ ᱴᱷᱤᱠ ᱜᱮᱭᱟ? ᱟᱢᱟᱜ ᱦᱤᱥᱟᱹᱵ ᱨᱮ ᱤᱧ ᱫᱚ ᱱᱚᱣᱟ ᱜᱤᱧ ᱢᱮᱱᱫᱟ ᱡᱮ ᱵᱚᱞᱮ ᱢᱟ ᱛᱟᱦᱞᱮ ᱚᱱᱠᱟ ᱜᱮ ᱪᱟᱞᱟᱣ ᱦᱚᱪᱚᱣᱟᱱ᱾ ᱪᱤᱠᱟ ᱵᱚᱞᱮ ᱟᱢ ᱢᱚᱛᱚᱭᱟᱜ ᱥᱚᱢᱟᱡᱽ ᱠᱟᱱ ᱜᱮᱭᱟ, ᱟᱢ ᱚᱠᱟ ᱞᱮᱠᱟᱢ ᱢᱮᱱᱟ ᱚᱱᱠᱟ᱾ ᱛᱤᱧ ᱠᱩᱲᱤ ᱜᱤᱫᱽᱨᱟᱹ ᱢᱤᱫ ᱥᱮᱫ ᱟᱲᱟᱜ ᱟᱠᱟᱫ ᱠᱚᱣᱟᱢ ᱪᱷᱟᱲ, ᱟᱨ ᱠᱚᱲᱟ ᱜᱤᱫᱽᱨᱟᱹ ᱯᱩᱨᱟᱢ ᱰᱟᱱᱴᱟᱭᱮᱫ ᱠᱚᱣᱟ, ᱛᱚ ᱰᱟᱱᱴᱟ ᱠᱚ ᱠᱷᱟᱡ ᱠᱩᱲᱤ ᱜᱤᱫᱽᱨᱟᱹ ᱦᱚᱸ ᱰᱟᱱᱴᱟ ᱠᱚᱢ᱾ ᱤᱧ ᱥᱟᱢᱟᱝ ᱨᱮ ᱢᱟᱥᱮ ᱰᱟᱱᱴᱟ ᱠᱚᱢ, ᱢᱤᱫᱴᱮᱡ ᱰᱟᱱᱴᱟᱣ ᱠᱟᱛᱮ ᱫᱮᱠᱷᱟᱣᱟᱹᱧ ᱢᱮ ᱚᱱᱞᱟᱭᱤᱱ ᱨᱮ ᱪᱮᱫ ᱞᱮᱠᱟᱢ ᱰᱟᱱᱴᱟᱣᱮᱫ ᱠᱚᱣᱟ᱾ ᱴᱷᱤᱠ ᱜᱮᱭᱟ, ᱪᱚᱞᱚ ᱭᱟᱨ ᱜᱟᱛᱮ ᱠᱚ, ᱱᱮᱠᱥᱴ ᱨᱮᱵᱚᱱ ᱧᱮᱞ ᱞᱮᱛᱟᱭ ᱜᱮ ᱪᱮᱫ ᱮ ᱢᱮᱱᱫᱟ᱾ ᱛᱚ ᱵᱟᱠᱤ ᱱᱤᱛᱚᱜ ᱡᱚ ᱵᱷᱤ ᱦᱚᱲ ᱟᱨᱦᱚᱸ ᱱᱟᱣᱟᱱ ᱠᱚ ᱡᱟᱦᱟᱸᱭ ᱯᱮ ᱫᱷᱩᱨᱟᱹᱣ ᱟᱠᱟᱱᱟ, ᱵᱚᱞᱮ ᱠᱩᱲᱤ ᱜᱤᱫᱽᱨᱟᱹ ᱫᱷᱟᱢᱠᱟᱣ ᱫᱷᱟᱢᱠᱟᱣ ᱛᱮ, ᱮᱜᱮᱨ ᱮᱜᱮᱨ ᱛᱮ ᱟᱞᱮ ᱤᱭᱩᱴᱤᱭᱩᱵ ᱨᱮ ᱧᱩᱛᱩᱢ ᱞᱮ ᱠᱟᱢᱟᱣᱟ, ᱛᱚ ᱟᱯᱮ ᱦᱚᱸ ᱱᱚᱣᱟ ᱪᱮᱛᱟᱣᱱᱤ ᱞᱮ ᱮᱢᱟᱣᱟᱯᱮ ᱠᱟᱱᱟ ᱠᱤ ᱵᱚᱞᱮ ᱚᱱᱠᱟ ᱫᱚ ᱵᱟᱹᱜᱤᱭ ᱯᱮ, ᱟᱞᱚᱯᱮ ᱪᱤᱠᱟᱹᱭᱟ᱾ ᱵᱟᱠᱷᱟᱡ ᱟᱯᱮᱭᱟᱜ ᱪᱮᱱᱮᱞ ᱡᱟᱦᱟᱱᱟᱜ ᱢᱮᱱ ᱠᱟᱛᱮ ᱟᱯᱮ ᱚᱱᱟᱨᱮ ᱠᱮᱨᱤᱭᱟᱨ ᱵᱮᱱᱟᱣ ᱯᱮ ᱢᱮᱱᱫᱟ, ᱪᱟᱵᱟᱜ ᱛᱟᱯᱮᱭᱟ᱾ ᱴᱷᱤᱠ ᱜᱮᱭᱟ? ᱛᱚ ᱭᱟᱨ ᱜᱟᱛᱮ ᱠᱚ, ᱪᱮᱫ ᱮ ᱢᱮᱱᱫᱟ? ᱩᱱᱤ ᱢᱮᱱᱫᱟ ᱡᱮ ᱱᱚᱝᱠᱟ ᱵᱟᱹᱲᱤᱡ ᱵᱟᱹᱲᱤᱡ ᱯᱮ ᱨᱚᱲ ᱞᱮᱠᱷᱟᱡ, ᱵᱟᱹᱲᱤᱡ ᱵᱟᱹᱲᱤᱡ ᱠᱟᱛᱷᱟ ᱵᱟᱛᱨᱟ ᱯᱮ ᱨᱳᱥᱴ ᱞᱮᱠᱷᱟᱡ, ᱛᱚ ᱠᱟᱛᱷᱟᱭ ᱪᱮᱱᱮᱞ ᱞᱮ ᱰᱤᱞᱤᱴ ᱦᱚᱪᱚᱭᱟ᱾ ᱴᱷᱤᱠ ᱜᱮᱭᱟ, ᱪᱮᱱᱮᱞ ᱰᱤᱞᱤᱴ ᱦᱚᱪᱚᱭᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱢᱟᱱᱟᱜ ᱠᱟᱹᱱᱟᱹᱧ᱾ ᱚᱱᱟ ᱦᱚᱸ ᱨᱳᱥᱴᱤᱝ ᱠᱚᱲᱟ ᱠᱚᱧ ᱢᱮᱛᱟ ᱠᱚ ᱠᱟᱱᱟ ᱡᱮ ᱚᱱᱠᱟ ᱫᱚ ᱵᱟᱵᱚᱱ ᱨᱳᱥᱴᱤᱝ ᱠᱚᱣᱟ᱾ ᱢᱟᱱᱟᱜ ᱠᱟᱹᱱᱟᱹᱧ ᱟᱢᱟᱜ ᱠᱟᱛᱷᱟ ᱡᱮ ᱱᱚᱣᱟ ᱫᱚ ᱛᱷᱚᱲᱟ ᱜᱟᱱ ᱠᱚ ᱨᱚᱲ ᱵᱟᱹᱲᱛᱤ ᱟᱠᱟᱫᱼᱟ᱾ ᱤᱧ ᱦᱚᱸᱧ ᱢᱟᱱᱟᱜ ᱠᱟᱱᱟ, ᱟᱢᱟᱜ ᱠᱟᱛᱷᱟᱧ ᱯᱟᱹᱛᱭᱟᱹᱣᱟᱜ ᱠᱟᱱ ᱜᱮᱭᱟ, ᱛᱚᱵᱮ ᱟᱢᱟᱜ ᱢᱤᱫᱴᱮᱡ ᱵᱟᱹᱧ ᱯᱟᱹᱛᱭᱟᱹᱣ ᱮᱫᱟ᱾ ᱢᱮᱱ ᱢᱮ ᱪᱮᱫ? ᱟᱢᱟᱜ ᱢᱤᱫᱴᱮᱡ ᱵᱟᱹᱧ ᱯᱟᱹᱛᱭᱟᱹᱣ ᱮᱫᱟ, ᱱᱚᱣᱟ ᱡᱮ ᱟᱢ ᱠᱩᱲᱤ ᱜᱤᱫᱽᱨᱟᱹ ᱟᱢ ᱯᱩᱨᱟᱹ ᱥᱟᱯᱳᱨᱴ ᱮᱢ ᱮᱢᱟ ᱠᱚ ᱠᱟᱱᱟ, ᱟᱲᱟᱜ ᱜᱤᱰᱤ ᱟᱠᱟᱫ ᱠᱚᱣᱟᱢ, ᱟᱨ ᱠᱚᱲᱟ ᱜᱤᱫᱽᱨᱟᱹ ᱯᱩᱨᱟᱹᱢ ᱰᱟᱱᱴᱟᱣᱮᱫ ᱠᱚᱣᱟ᱾ ᱴᱷᱤᱠ ᱜᱮᱭᱟ, ᱛᱚ ᱱᱚᱣᱟ ᱤᱧ ᱵᱟᱹᱧ ᱯᱟᱹᱛᱭᱟᱹᱣ ᱮᱫᱟ ᱛᱟᱢᱟ᱾ ᱤᱧ ᱚᱱᱟ ᱛᱮᱜᱤᱧ ᱢᱮᱱᱟ, ᱟᱢ ᱠᱩᱲᱤ ᱜᱤᱫᱽᱨᱟᱹ ᱦᱚᱸ ᱛᱷᱚᱲᱟ ᱰᱟᱱᱴᱟᱣ ᱠᱚ, ᱛᱟᱦᱞᱮᱧ ᱢᱮᱱᱟ ᱦᱮᱸ, ᱛᱟᱦᱞᱮᱧ ᱢᱮᱱᱟ ᱦᱮᱸ, ᱥᱚᱢᱟᱡᱽ ᱥᱮᱵᱤᱠ ᱠᱟᱱᱟᱢ᱾ ᱴᱷᱤᱠ ᱜᱮᱭᱟ, ᱟᱢ ᱴᱷᱮᱱ ᱱᱚᱣᱟ ᱛᱮᱞᱟ ᱛᱟᱦᱮᱸᱭᱮᱱᱟ, ᱠᱩᱠᱞᱤ ᱛᱟᱦᱮᱸᱭᱮᱱᱟ, ᱱᱚᱣᱟ ᱨᱮᱱᱟᱜ ᱤᱧ ᱨᱮᱱᱟᱜ ᱩᱛᱛᱚᱨᱤᱧ ᱧᱟᱢ᱾ ᱴᱷᱤᱠ ᱜᱮᱭᱟ, ᱪᱚᱞᱚ ᱭᱟᱨ ᱜᱟᱛᱮ ᱠᱚ, ᱱᱚᱣᱟ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱛᱟᱵᱚᱱᱟ, ᱟᱨ ᱱᱮᱠᱥᱴ ᱵᱷᱤᱰᱤᱭᱳ ᱵᱚᱱ ᱧᱟᱯᱟᱢᱟ᱾ ᱱᱤᱭᱟᱹ ᱠᱚ ᱢᱮᱱ ᱠᱟᱛᱮ ᱜᱮ ᱡᱚᱦᱟᱨ᱾